ᱯᱷᱟᱭᱱᱟᱞᱤ ᱯᱩᱨᱟᱹ ᱥᱩᱨ ᱛᱮ ᱥᱮᱴᱮᱨ ᱦᱩᱭ ᱠᱟᱱᱟᱞᱤᱧ, ᱱᱚᱱᱛᱮ ᱨᱮ ᱧᱮᱞ ᱛᱟᱵᱚᱱ ᱯᱮ᱾ Oh my God, wow! ᱯᱩᱨᱟᱹ ᱡᱷᱟᱨᱱᱟ ᱫᱟᱜ᱾ ᱛᱩᱯᱩ ᱵᱟᱲᱟ ᱠᱚ ᱪᱟᱵᱟᱭᱮᱱᱟ, ᱩᱢ ᱵᱟᱲᱟ ᱠᱚ, ᱟᱨ ᱦᱟᱹᱱᱠᱤᱱ ᱫᱚ ᱚᱞᱨᱮᱰᱤ ᱨᱮᱰᱤ ᱦᱩᱭ ᱪᱟᱵᱟ ᱟᱠᱟᱱᱟ ᱠᱤᱱ᱾ ᱩᱱᱠᱤᱱ ᱫᱚ ᱚᱞᱨᱮᱰᱤ ᱨᱮᱰᱤ, ᱱᱩᱭ ᱜᱮ ᱠᱟᱹᱴᱤᱡ ᱪᱩᱞᱩᱝ ᱰᱮᱨᱤᱜ ᱠᱟᱱᱟᱭ᱾ ᱟᱨ ᱦᱚᱲ ᱦᱚᱸ ᱟᱹᱰᱤ ᱜᱟᱱ ᱦᱩᱭᱱᱟ ᱠᱚ, ᱵᱟᱝ ᱵᱩᱡᱷᱟᱹᱣ ᱞᱮᱱᱟ, ᱟᱹᱰᱤ ᱜᱟᱱ ᱦᱚᱲ᱾ ᱢᱟᱱᱮ ᱪᱮᱫ ᱞᱟᱹᱭ ᱜᱮᱭᱟ ᱠᱚ, ᱟᱞᱮ 2 ᱜᱷᱚᱱᱴᱟ 3 ᱜᱷᱚᱱᱴᱟ ᱜᱟᱱ ᱛᱩᱯᱩᱭᱱᱟᱞᱮ, ᱟᱫᱚ ᱞᱟᱸᱜᱟ ᱪᱟᱵᱟ ᱟᱠᱟᱱᱟᱞᱮ᱾ ᱱᱤᱛᱚᱜ ᱫᱚ ᱪᱟᱞᱟᱜ ᱟᱞᱮ ᱱᱟᱦᱟᱜ, ᱨᱩᱣᱟᱹᱲ ᱦᱩᱭᱩᱜ ᱛᱟᱞᱮᱭᱟ᱾ ᱛᱚ ᱪᱚᱞᱚ, ᱱᱤᱛᱚᱜ ᱚᱠᱟᱨᱮ ᱪᱟᱞᱟᱜ ᱠᱟᱱᱟᱞᱮ? ᱟᱨᱦᱚᱸ ᱯᱩᱱᱤ ᱢᱟ ᱯᱞᱟᱱ ᱢᱟ ᱛᱟᱦᱮᱸ ᱞᱮᱱᱟ ᱥᱤᱛᱟᱠᱩᱱᱰ, ᱫᱮᱠᱷᱤ ᱪᱟᱞᱟᱜ ᱠᱟᱱᱟᱞᱮ ᱥᱮ ᱵᱟᱝᱟ ᱥᱤᱛᱟᱠᱩᱱᱰ᱾ ᱥᱤᱛᱟᱠᱩᱱᱰ ଆଗେ ଚାଲ, ଆଗେ ଚାଲ, ଆଗେ ଚାଲ, ଆଗେ ଚାଲ, ତାପରେ ଡିସାଇଡ୍ ᱟᱞᱮ᱾ ᱱᱤᱛᱚᱜ ᱡᱚᱢ ᱦᱮᱡ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ, ᱟᱨ ᱟᱹᱰᱤ ᱪᱚᱨᱚᱠ ᱢᱤᱫᱴᱟᱝ ᱡᱟᱭᱜᱟ ᱨᱮ᱾ आप अकेले अकेले क्यों कर रहे हैं? कभी अकेले मत कीजिए। ओके, इसको भी घुसा रही है। ᱡᱚᱢᱟᱜ ᱠᱚ ᱦᱩᱭ ᱟᱠᱟᱱᱟ᱾ ᱚᱱᱟ ᱠᱚᱫᱚ ᱟᱫᱚ ᱥᱨᱟᱵᱚᱱ ᱢᱟᱥ ᱨᱮ ᱢᱟᱱᱟᱣ ᱡᱮ ᱤᱧ ᱫᱚ ᱤᱭᱟᱹ ᱱᱟᱦᱟᱜ ᱟᱫᱚ ᱡᱚᱢ ᱵᱟᱲᱟ ᱠᱚ ᱠᱚᱢᱯᱞᱤᱴ ᱦᱩᱭᱱᱟ, ᱛᱚ ᱱᱤᱛᱚᱜ ᱠᱟᱹᱴᱤᱡ ᱥᱮᱱᱚᱜ ᱠᱟᱱᱟᱞᱮ ᱱᱟ ᱥᱤᱛᱟᱠᱩᱱᱰ᱾ ᱟᱨ ᱮᱛᱚ ᱪᱚᱨᱚᱠ ᱦᱚᱨ, ᱣᱟᱣ! ᱪᱮᱠᱟ ᱵᱩᱡᱷᱟᱹᱜᱼᱟ? ᱛᱚ ᱱᱩᱭ ᱫᱚ ᱢᱟᱲᱟᱝ ᱠᱷᱚᱱ ᱜᱮ ᱦᱮᱡ ᱦᱩᱭ ᱠᱟᱱᱟ, ᱤᱧ ᱟᱨ ᱩᱱᱤ ᱨᱤᱱᱟ, ᱩᱱᱤ ᱫᱚ ᱯᱷᱟᱥᱴ ᱴᱟᱭᱤᱢ᱾ ᱟᱞᱮ ᱫᱚ ᱜᱟᱛᱮ ᱛᱟᱞᱮ ᱦᱮᱡ ᱦᱩᱭ ᱠᱟᱱᱟ, ᱜᱟᱛᱮ ᱛᱟᱞᱮ᱾ ᱟᱡ ᱜᱟᱛᱮ ᱟᱡ, ᱛᱟᱨᱯᱚᱨ ᱟᱨᱚ ᱜᱟᱛᱮ ᱠᱚ ᱢᱮᱥᱟ ᱠᱟᱛᱮ ᱦᱮᱡ ᱦᱩᱭ ᱠᱟᱱᱟ᱾ ᱪᱚᱞᱚ, ᱚᱱᱟ ᱜᱮ ᱟᱯᱮ ᱥᱟᱶᱛᱮ ᱥᱮᱭᱟᱨ ᱤᱫᱤᱭᱟᱞᱤᱧ᱾ ᱱᱚᱣᱟ ᱢᱟ ᱵᱳᱱᱟᱥ ᱮᱠᱥᱴᱨᱟ, ᱱᱚᱣᱟ ᱢᱟ ᱯᱞᱟᱱ ᱨᱮ ᱵᱟᱝ ᱛᱟᱦᱮᱸ ᱠᱟᱱᱟ᱾ ᱣᱟᱣ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ᱾ ᱟᱨᱚ ᱠᱟᱹᱴᱤᱡ ᱥᱟᱢᱟᱝ ᱥᱮᱱ ᱥᱮᱱ ᱦᱩᱭᱩᱜᱼᱟ᱾ ᱱᱚᱰᱮ ᱢᱟᱱᱮ ᱨᱟᱥᱛᱟ ᱮᱠᱫᱚᱢ ᱠᱷᱟᱨᱟᱯ ᱜᱮᱭᱟ, ᱫᱷᱤᱨᱤ ᱠᱚ ᱯᱩᱨᱟᱹ ᱩᱰᱩ ᱠᱟᱱᱟ, ᱚᱱᱟ ᱠᱷᱟᱹᱛᱤᱨ ᱛᱮ ᱜᱟᱹᱰᱤ ᱵᱟᱝ ᱪᱟᱹᱞᱩᱜ ᱠᱟᱱᱟ᱾ ᱚᱱᱟ ᱠᱷᱟᱹᱛᱤᱨ ᱛᱮ ᱟᱹᱞᱤᱧ ᱵᱟᱱᱟ ᱦᱚᱲ ᱫᱚ, ᱢᱟᱱᱮ ᱤᱧ ᱟᱨ ᱨᱤᱱᱟ ᱫᱚ ᱟᱬᱜᱚ ᱦᱚᱴᱚ ᱠᱟᱛᱮ ᱟᱹᱠᱤᱱ ᱫᱚ ᱥᱮᱱ ᱮᱱᱟᱠᱤᱱ᱾ ᱟᱨ ᱤᱧ ᱫᱚ ᱠᱟᱹᱴᱤᱡ ᱵᱟᱡᱟᱣ ᱠᱟᱹᱱᱟᱹᱧ ᱠᱟᱴᱟ ᱨᱮ, ᱚᱱᱟ ᱵᱟᱞᱰᱤᱦᱟ ᱰᱮᱢ ᱨᱮᱜᱮ ᱛᱩᱯᱩ ᱴᱟᱭᱤᱢ ᱨᱮᱜᱮ ᱠᱟᱹᱴᱤᱡ ᱪᱩᱞᱩᱝ ᱠᱟᱴᱟ ᱨᱮ ᱜᱮᱫ ᱟᱠᱟᱱᱟᱹᱧ, ᱠᱟᱹᱴᱤᱡ ᱪᱩᱞᱩᱝ ᱜᱮ ᱜᱮᱫ ᱟᱠᱟᱱᱟᱹᱧ᱾ ᱛᱚ ᱚᱱᱟ ᱠᱷᱟᱹᱛᱤᱨ ᱛᱟᱲᱟᱢ ᱵᱟᱝ ᱫᱟᱲᱮᱭᱟᱜ ᱠᱟᱹᱱᱟᱹᱧ ᱱᱤᱛᱚᱜ ᱴᱷᱤᱠ ᱢᱚᱛᱚ᱾ ᱟᱨ ᱱᱚᱜᱼᱚᱭ ᱯᱩᱨᱟᱹ ᱡᱚᱝᱜᱚᱞ, ᱡᱚᱝᱜᱚᱞ, ᱡᱚᱝᱜᱚᱞ᱾ ᱟᱨ ᱥᱟᱢᱟᱝ ᱨᱮ ᱦᱟᱱᱮ ᱵᱩᱨᱩ ᱧᱮᱞᱚᱜ ᱠᱟᱱ᱾ ᱠᱮᱢᱮᱨᱟ ᱨᱮ ᱩᱱᱟᱹᱜ ᱪᱚᱨᱚᱠ ᱵᱟᱝ ᱧᱮᱞ ᱨᱮᱦᱚᱸ, ᱱᱚᱰᱮ ᱵᱮᱥ ᱜᱮ ᱧᱮᱞᱚᱜ ᱠᱟᱱᱟ᱾ ᱳ, ᱥᱟᱢᱟᱝ ᱨᱮ ᱡᱷᱟᱨᱱᱟ ᱧᱮᱞᱚᱜ ᱠᱟᱱᱟ, ᱦᱟᱱᱮ, ᱦᱟᱱᱮ ᱥᱟᱺᱜᱤᱧ ᱨᱮ᱾ ᱥᱮᱱᱚᱜ ᱠᱟᱱᱟ ᱵᱚᱱ ᱚᱱᱛᱮ ᱨᱮᱜᱮ ᱡᱷᱟᱨᱱᱟ ᱫᱟᱜ ᱴᱷᱮᱱ᱾ ᱛᱤᱱᱟᱹᱝ ᱨᱮᱭᱟᱲ ᱫᱟᱜ᱾ ᱥᱟᱢᱟᱝ ᱨᱮᱢᱟ ᱟᱨᱚ ᱪᱚᱨᱚᱠ ᱧᱮᱞᱚᱜ ᱠᱟᱱᱟ᱾ ᱢᱟᱱᱮ ᱵᱷᱤᱭᱩᱥ ᱧᱮᱞ ᱫᱚᱨᱠᱟᱨ᱾ ᱦᱳᱭ, ᱠᱮᱢᱮᱨᱟ ᱨᱮ ᱦᱤᱡᱩᱜ ᱠᱟᱱᱟ ᱥᱮ ᱵᱟᱝᱟ ᱵᱟᱹᱞᱤᱧ ᱞᱟᱹᱭ ᱫᱟᱲᱮᱭᱟᱜᱼᱟ ᱞᱤᱧ, ᱠᱤᱱᱛᱩ ᱢᱮᱫ ᱛᱮ ᱟᱹᱰᱤ ᱪᱚᱨᱚᱠ ᱧᱮᱞᱚᱜ ᱠᱟᱱᱟ᱾ ᱯᱩᱨᱟᱹ ᱤᱧ ᱠᱟᱹᱴᱤᱡ ᱪᱩᱞᱩᱝ ᱛᱟᱞᱟ ᱥᱮᱱ ᱪᱟᱞᱟᱣ ᱞᱟᱹᱜᱤᱫ ᱛᱚᱵᱮ ᱫᱮᱠᱷᱟ ᱫᱟᱲᱮᱭᱟᱯᱮᱭᱟᱹᱧ᱾ ᱯᱩᱨᱟᱹ ᱢᱚᱡᱟ ᱵᱩᱡᱷᱟᱹᱜ ᱠᱟᱱᱟ, ᱳᱦᱳ᱾ ᱟᱨ ᱫᱷᱤᱨᱤ ᱤᱱᱟᱹᱝ ᱪᱚᱨᱚᱠ ᱧᱮᱞᱚᱜ ᱠᱟᱱᱟ ᱟᱨ ᱥᱟᱯᱷᱟ᱾ ᱵᱟᱯ ᱨᱮ, ᱪᱮᱫ ᱞᱟᱹᱭᱟ ᱯᱮᱭᱟᱹᱧ᱾ ᱱᱤᱦᱟᱹᱛᱤ ᱢᱤᱫ ᱡᱟᱠᱷᱟ ᱢᱟ ᱮᱠᱥᱯᱤᱨᱤᱭᱮᱱᱥ ᱫᱚᱨᱠᱟᱨ ᱥᱤᱛᱟᱠᱩᱱᱰ ᱞᱟᱭᱤᱯᱷ ᱨᱮ᱾ ᱟᱨ ᱱᱚᱣᱟ ᱫᱚ ᱢᱟᱱᱮ ᱪᱮᱫᱠᱟ? ᱯᱞᱮᱱᱤᱝ ᱵᱟᱝ ᱛᱟᱦᱮᱸ ᱞᱮᱱᱟ, ᱠᱤᱱᱛᱩ ᱮᱠᱫᱚᱢ ᱵᱳᱱᱟᱥ ᱟᱨ ᱮᱠᱫᱚᱢ ᱢᱚᱥᱛ᱾ ᱦᱟᱱᱮ ᱥᱟᱢᱟᱝ ᱨᱮ ᱡᱷᱟᱨᱱᱟ ᱫᱟᱜ᱾ भाभी, कैसा रहा एक्सपीरियंस? आज भाभी ब्लॉगिंग करेंगे। ᱦᱟᱱᱮ ᱧᱮᱞ ᱢᱮ, ᱮᱭ᱾ ᱱᱩᱭ ᱫᱚ ᱦᱤᱞᱤ ᱛᱟᱞᱮ᱾ ᱱᱚᱰᱮ ᱦᱤᱡᱩᱜ ᱠᱟᱱᱟ ᱥᱮ ᱢᱤᱫᱴᱤᱡ, ᱚᱸᱰᱮ ᱠᱷᱚᱱᱟᱜ ᱱᱚᱰᱮ ᱢᱤᱫᱴᱤᱡ, ᱛᱟᱨᱯᱚᱨ ᱦᱟᱱᱛᱮ ᱠᱷᱚᱱᱟᱜ ᱟᱨᱦᱚᱸ ᱪᱮᱛᱟᱱ ᱠᱷᱚᱱᱟᱜ ᱟᱨᱦᱚᱸ ᱧᱩᱨᱩᱜ᱾ ᱳ ᱦᱚ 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 ᱦᱚ᱾ ᱧᱮᱞ ᱠᱟᱛᱮ, ᱦᱮᱸ? ᱟᱨ ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ᱾ ᱢᱟᱱᱮ ᱱᱩᱭ ᱫᱚ ᱯᱩᱨᱟᱹ ᱢᱤᱫᱴᱮᱱ ᱟᱞᱜᱟ ᱫᱩᱱᱤᱭᱟᱹ ᱨᱮ ᱧᱮᱞᱮ ᱠᱟᱱᱟ, ᱢᱟᱱᱮ ᱟᱡᱟᱜ ᱮᱠᱥᱯᱤᱨᱤᱭᱮᱱᱥ᱾ ᱢᱟᱱᱮ ᱯᱷᱨᱤ ᱯᱷᱨᱤ ᱛᱮ ᱱᱚᱝᱠᱟ ᱫᱟᱬᱟᱱ ᱡᱟᱭᱜᱟ ᱢᱮᱱᱟᱜᱼᱟ, ᱢᱟᱱᱮ ᱟᱨ ᱱᱩᱭ ᱫᱚ ᱩᱲᱤᱥᱥᱟ ᱨᱮ᱾ ᱩᱱᱤ ᱫᱚ ᱠᱷᱟᱹᱞᱤ ᱜᱳᱣᱟ ᱪᱟᱞᱟᱜᱼᱟᱭ, ᱞᱳᱱᱟᱵᱞᱟ ᱪᱟᱞᱟᱜᱼᱟᱭ᱾ ᱚᱱᱟᱜᱮ, ᱚᱱᱟᱜᱮ᱾ ᱣᱟᱣ᱾ ᱢᱟᱱᱮ ᱪᱮᱫ ᱞᱟᱹᱭᱟᱹᱧ, ᱢᱟᱱᱮ ᱰᱨᱳᱱ ᱛᱟᱦᱮᱸ ᱞᱮᱠᱷᱟᱱ ᱦᱚᱭᱛᱳ ᱟᱯᱮ ᱵᱮᱥ ᱞᱮᱠᱟ ᱮᱠᱥᱯᱤᱨᱤᱭᱮᱱᱥ ᱦᱚᱪᱚ ᱫᱟᱲᱮ ᱠᱮᱯᱮᱭᱟᱹᱧ᱾ ᱦᱚᱭᱛᱳ ᱱᱚᱣᱟ ᱦᱩᱰᱤᱧ ᱠᱮᱢᱮᱨᱟ ᱨᱮ ᱵᱟᱝ ᱮᱠᱥᱯᱤᱨᱤᱭᱮᱱᱥ ᱫᱟᱲᱮ ᱦᱚᱪᱚᱭᱮᱫ ᱯᱮᱭᱟᱹᱧ᱾ ᱦᱟᱱᱠᱟ ᱯᱮ ᱪᱚᱞᱚ, ᱦᱟᱱᱠᱟ ᱯᱮ ᱪᱚᱞᱚ᱾ ᱟᱨ ᱟᱞᱮ ᱱᱚᱣᱟ ᱯᱞᱟᱱ ᱨᱮ ᱵᱟᱝ ᱛᱟᱦᱮᱸ ᱞᱮᱱᱟ᱾ ᱟᱞᱮ ᱫᱚ ᱠᱷᱟᱹᱞᱤ ᱵᱟᱞᱰᱤᱦᱟ ᱰᱮᱢ ᱜᱮ ᱥᱮᱱ ᱞᱮᱱᱟ, ᱢᱟᱱᱮ ᱯᱞᱟᱱ ᱛᱟᱦᱮᱸ ᱞᱮᱱᱟ᱾ ᱟᱫᱚ ᱦᱩᱯᱴᱟᱹ ᱜᱮ ᱱᱩᱭ ᱜᱟᱛᱮ ᱞᱟᱹᱭ ᱠᱮᱜᱼᱟ ᱡᱮ, "ᱵᱟᱝᱟ, ᱪᱟᱞᱟᱜ ᱟᱵᱚᱱ, ᱪᱚᱞᱚ ᱦᱟᱸᱰᱮ᱾" ᱟᱹᱞᱤᱧ ᱢᱟ ᱯᱷᱟᱸᱠᱟ ᱦᱚᱲ, ᱛᱮᱦᱮᱧ ᱢᱟ ᱪᱷᱩᱴᱤ ᱦᱟᱛᱟᱣ ᱟᱠᱟᱫ ᱞᱮ, ᱪᱷᱩᱴᱤ ᱨᱮᱥᱴ᱾ ᱟᱫᱚ ᱫᱟᱬᱟᱱ ᱠᱟᱱᱟᱞᱮ᱾ ᱦᱤᱡᱩᱜ᱾ ᱪᱚᱞᱚ, ᱵᱟᱹᱭ ᱵᱟᱹᱭ ᱛᱮ, ᱵᱟᱹᱭ ᱵᱟᱹᱭ ᱛᱮ᱾ ᱥᱟᱵ ᱢᱮ, ᱥᱟᱵ ᱢᱮ, ᱦᱮᱸ᱾ ᱩᱱᱤ ᱢᱟᱲᱟᱝ ᱤᱡ ᱫᱚ ᱵᱮᱠᱟᱨ, ᱠᱷᱟᱹᱞᱤ ᱴᱨᱟᱠᱤᱝ ᱨᱮ ᱵᱟᱵᱚᱱ ᱤᱫᱤᱭᱮᱭᱟ, ᱠᱷᱟᱹᱞᱤ ᱞᱚᱥ᱾ ᱩᱱᱤ ᱚᱠᱟ ᱠᱟᱹᱢᱤ ᱛᱮᱦᱚᱸ ᱵᱟᱭ ᱵᱟᱰᱟᱭᱟ᱾ ᱟᱫᱚ ᱛᱩᱯᱩᱱᱟᱢ ᱥᱮ? हैं? अरे हाँ, हम लोग का रह गया है। अरे धरे। ᱯᱷᱟᱭᱱᱟᱞᱤ ᱯᱩᱨᱟᱹ ᱥᱩᱨ ᱛᱮ ᱥᱮᱴᱮᱨ ᱦᱩᱭ ᱠᱟᱱᱟᱞᱤᱧ, ᱱᱚᱱᱛᱮ ᱨᱮ ᱧᱮᱞ ᱛᱟᱵᱚᱱ ᱯᱮ᱾ Oh my God, wow! ᱯᱩᱨᱟᱹ ᱡᱷᱟᱨᱱᱟ ᱫᱟᱜ ᱦᱟᱱᱛᱮ ᱪᱮᱛᱟᱱ ᱠᱷᱚᱱ ᱦᱤᱡᱩᱜ ᱠᱟᱱᱟ᱾ ᱥᱩᱯᱟᱨᱵ ᱞᱳᱠᱮᱥᱚᱱ, ᱥᱩᱯᱟᱨᱵ᱾ ᱟᱨᱚ ᱥᱮᱱ ᱦᱩᱭᱩᱜ ᱠᱟᱱᱟ ᱱᱟᱦᱟᱜ ᱵᱷᱤᱛᱤᱨ ᱥᱮᱫ᱾ ᱩᱯᱷ, ᱟᱹᱰᱤ ᱢᱚᱡᱟ ᱵᱩᱡᱷᱟᱹᱣᱮᱫᱼᱟ ᱞᱤᱧ᱾ ᱟᱨ ᱱᱤᱛᱚᱜ ᱜᱮ ᱢᱤᱫᱴᱟᱝ ᱥᱴᱳᱨᱤ ᱱᱩᱭ ᱢᱮᱛᱟ ᱠᱮᱫᱤᱧᱟᱭ, ᱚᱱᱟ ᱥᱴᱳᱨᱤ ᱵᱟᱝ ᱵᱟᱰᱟᱭ ᱞᱤᱧ᱾ ᱮᱠᱪᱩᱭᱮᱞᱤ ᱦᱳᱭ᱾ ᱟᱹᱞᱤᱧ ᱢᱟ ᱦᱮᱡ ᱠᱟᱱᱟᱞᱤᱧ ᱥᱤᱛᱟᱠᱩᱱᱰ᱾ ᱟᱨ ᱞᱟᱹᱭ ᱢᱮ, ᱪᱮᱫ ᱠᱷᱟᱹᱛᱤᱨ ᱥᱤᱛᱟᱠᱩᱱᱰ? ᱢᱟᱱᱮ ᱮᱠᱪᱩᱭᱮᱞᱤ ᱱᱩᱭ ᱦᱚᱸ ᱵᱟᱭ ᱵᱟᱰᱟᱭᱟ ᱡᱮ ᱥᱤᱛᱟᱠᱩᱱᱰ ᱢᱟᱱᱮ ᱱᱚᱰᱮ ᱛᱤᱱᱟᱹᱝ ᱴᱤ ᱠᱩᱱᱰᱚ ᱢᱮᱱᱟᱜᱼᱟ᱾ ᱮᱠᱪᱩᱭᱮᱞᱤ ᱥᱤᱛᱟᱠᱩᱱᱰ ᱱᱚᱣᱟ ᱠᱷᱟᱹᱛᱤᱨ ᱛᱮᱜᱮ ᱧᱩᱛᱩᱢ ᱟᱠᱟᱫᱼᱟ ᱠᱚ, ᱱᱚᱰᱮ ᱡᱟᱦᱟᱸ ᱞᱟᱹᱭ ᱠᱮᱜᱼᱟ ᱠᱚ, ᱡᱮ ᱞᱟᱹᱭ ᱜᱮᱭᱟ ᱠᱚ ᱡᱮ ᱢᱟᱱᱮ ᱮᱠᱪᱩᱭᱮᱞᱤ ᱱᱚᱰᱮ ᱥᱟᱛᱴᱤ ᱠᱩᱱᱰᱚ ᱢᱮᱱᱟᱜᱼᱟ᱾ ᱱᱚᱣᱟ ᱫᱚ ᱯᱷᱟᱥᱴ ᱠᱩᱱᱰᱚ, ᱢᱟᱱᱮ ᱢᱩᱪᱟᱹᱫ ᱠᱩᱱᱰᱚ, ᱱᱚᱣᱟ ᱫᱚ 7 ᱱᱚᱢᱵᱚᱨ ᱠᱩᱱᱰᱚ᱾ ᱱᱚᱣᱟ ᱪᱮᱛᱟᱱ ᱨᱮ ᱚᱸᱰᱮ ᱡᱮ ᱫᱟᱜ ᱚᱰᱚᱠᱚᱜ ᱠᱟᱱᱟ, ᱚᱱᱟ ᱫᱚ 6 ᱱᱚᱢᱵᱚᱨ, ᱢᱟᱱᱮ 6 ᱱᱚᱢᱵᱚᱨ ᱠᱩᱱᱰᱚ᱾ ᱛᱟᱨᱯᱚᱨᱮ ᱱᱚᱝᱠᱟ ᱜᱮ ᱪᱮᱛᱟᱱ ᱪᱮᱛᱟᱱ ᱛᱮ ᱪᱟᱞᱟᱣ ᱠᱟᱱᱟ, ᱢᱟᱱᱮ ᱥᱟᱛᱴᱤ ᱠᱩᱱᱰᱚ ᱱᱚᱝᱠᱟ ᱞᱮᱭᱟᱨ, ᱢᱟᱱᱮ ᱡᱷᱟᱨᱱᱟ ᱧᱩᱨ ᱟᱠᱟᱱᱟ ᱠᱩᱱᱰᱚ, ᱯᱷᱮᱨ ᱡᱷᱟᱨᱱᱟ ᱧᱩᱨ ᱟᱠᱟᱱᱟ ᱠᱩᱱᱰᱚ, ᱚᱱᱠᱟ ᱜᱮ ᱥᱟᱛᱴᱤ ᱠᱩᱱᱰᱚ ᱢᱮᱱᱟᱜᱼᱟ᱾ ᱚᱱᱟ ᱠᱷᱟᱹᱛᱤᱨ ᱛᱮᱜᱮ ᱥᱤᱛᱟᱠᱩᱱᱰ᱾ ᱟᱹᱰᱤ ᱪᱚᱨᱚᱠ ᱧᱮᱞᱚᱜ ᱠᱟᱱᱟ᱾ ᱱᱚᱝᱠᱟ ᱡᱮᱢᱚᱱ ᱢᱮᱱᱟᱜᱼᱟ ᱥᱮ ᱫᱟᱜ ᱵᱟᱞᱟ, ᱚᱱᱠᱟ ᱜᱮ ᱚᱱᱠᱟ ᱪᱮᱛᱟᱱ ᱨᱮ ᱟᱨᱚ ᱪᱷᱚᱴᱤ ᱢᱮᱱᱟᱜᱼᱟ᱾ ᱛᱚ ᱯᱷᱳᱴᱳ ᱦᱩᱭᱱᱟ ᱥᱩᱴ, ᱠᱟᱹᱴᱤᱡ ᱵᱷᱤᱰᱤᱭᱳ ᱠᱚ ᱵᱮᱱᱟᱣ ᱟᱹᱞᱤᱧ ᱱᱟ, ᱛᱟᱨᱯᱚᱨ ᱨᱩᱣᱟᱹᱲ ᱦᱩᱭᱩᱜᱼᱟ ᱱᱟᱦᱟᱜ᱾ ᱠᱟᱹᱴᱤᱡ ᱵᱷᱤᱰᱤᱭᱳ ᱠᱚ ᱵᱮᱱᱟᱣ ᱟᱞᱟᱝ, ᱵᱷᱤᱰᱤᱭᱳ ᱵᱮᱱᱟᱣ ᱟᱞᱟᱝ, ᱠᱟᱹᱴᱤᱡ ᱵᱷᱤᱰᱤᱭᱳ ᱠᱚ ᱵᱮᱱᱟᱣ ᱞᱮᱜᱮ ᱞᱤᱧ᱾ ᱱᱤᱛᱚᱜ ᱫᱚ ᱨᱩᱣᱟᱹᱲ ᱨᱮᱱᱟᱜ ᱯᱟᱞᱟ, ᱢᱚᱱᱮ ᱜᱚᱥᱚ ᱜᱚᱥᱚ ᱛᱮ ᱨᱩᱣᱟᱹᱲ ᱠᱟᱱᱟ ᱠᱚ ᱡᱷᱚᱛᱚ᱾ ᱦᱤᱡᱩᱜ ᱡᱚᱠᱷᱟ ᱢᱟ ᱧᱮᱞᱮᱫ ᱛᱟᱦᱮᱱᱟ ᱯᱮ ᱪᱮᱫᱠᱟ ᱮᱠᱥᱟᱭᱤᱴᱢᱮᱱᱴ, ᱟᱨ ᱢᱤᱫ ᱡᱚᱠᱷᱟ ᱫᱮᱠᱷᱟᱜ ᱟᱞᱮ ᱱᱟᱦᱟᱜ᱾ ᱩᱱᱤ ᱦᱮᱱᱟᱝ ᱨᱮᱫᱚ ᱵᱟᱭ ᱦᱩᱛᱩᱢ ᱞᱮᱱᱛᱮ? ᱵᱟᱝᱟ, ᱞᱟᱥᱴ ᱴᱟᱭᱤᱢ ᱨᱮᱫᱚ ᱟᱨ ᱱᱟᱦᱟᱜ ᱚᱠᱟᱨᱮ ᱫᱟᱜ ᱮᱢ ᱧᱟᱢᱟ? ᱞᱟᱥᱴ᱾ ᱪᱚᱞᱚ᱾ ᱦᱮᱡ ᱟᱠᱟᱱᱟᱞᱤᱧ ᱨᱚᱠᱚᱡ ᱤᱫᱤ, ᱟᱨ ᱟᱹᱞᱤᱧ ᱫᱚ ᱤᱫᱤ ᱦᱩᱭ ᱟᱠᱟᱫ ᱞᱤᱧ ᱞᱟᱦᱟ ᱨᱮᱜᱮ᱾ ᱦᱳᱭ, ᱟᱨ ᱦᱟᱸᱰᱮ 250 ᱦᱟᱛᱟᱣ ᱠᱟᱜ ᱞᱤᱧ᱾ ᱟᱨ ᱱᱩᱠᱤᱱ ᱦᱚᱸ ᱤᱫᱤ ᱛᱟᱨᱟᱭᱮᱫᱼᱟ ᱠᱤᱱ᱾ ᱪᱚᱞᱚ, ᱪᱚᱞᱚ, ᱟᱹᱞᱤᱧ ᱫᱚ ᱤᱫᱤ ᱦᱩᱭ ᱟᱠᱟᱫ ᱠᱤᱱ, ᱦᱟᱸᱰᱮ ᱫᱚ ᱵᱟᱝ ᱛᱟᱦᱮᱸ ᱞᱮᱱᱟ᱾ ᱟᱨ ᱱᱩᱠᱩ ᱦᱚᱸ ᱱᱚᱰᱮ ᱮᱠᱪᱩᱭᱮᱞᱤ ᱠᱤᱪᱷᱩ ᱢᱮᱱᱟᱜᱼᱟ ᱪᱷᱟᱲᱟ ᱞᱟᱹᱜᱤᱫ, ᱢᱟᱱᱮ ᱚᱞᱨᱮᱰᱤ ᱪᱷᱟᱲᱟ ᱵᱟᱞᱟ ᱚᱞᱨᱮᱰᱤ ᱥᱟᱞᱟ ᱦᱩᱭ ᱟᱠᱟᱫ ᱠᱚ, ᱚᱱᱟᱜᱮ ᱤᱫᱤᱭᱮᱫᱼᱟ ᱞᱤᱧ᱾ ᱛᱟᱠᱤ ᱠᱟᱹᱴᱤᱡ ᱪᱩᱞᱩᱝ ᱥᱩᱵᱤᱫᱷᱟ, ᱟᱫᱚ ᱚᱠᱚᱭ ᱢᱮᱦᱱᱚᱛᱟᱭ? ᱱᱚᱰᱮ ᱟᱹᱰᱤ ᱪᱚᱨᱚᱠ ᱥᱟᱞᱟ ᱠᱟᱛᱮ ᱫᱚᱦᱚ ᱠᱟᱜᱼᱟ ᱠᱚ᱾ ᱮᱠᱪᱩᱭᱮᱞᱤ ᱵᱟᱨᱤᱯᱚᱫᱟ ᱨᱮ ᱱᱚᱣᱟ ᱢᱤᱫᱴᱤᱡ ᱟᱹᱰᱤ ᱪᱚᱨᱚᱠ ᱥᱩᱵᱤᱫᱷᱟ ᱠᱟᱱᱟ ᱡᱮ ᱨᱚᱠᱚᱡ ᱧᱟᱢᱚᱜ ᱜᱮᱭᱟ᱾ ᱛᱚ ᱛᱤᱥ ᱦᱚᱸ ᱦᱤᱡᱩᱜ ᱜᱮᱭᱟᱞᱤᱧ, ᱤᱫᱤ ᱛᱚᱨᱟᱭ ᱜᱮᱭᱟᱞᱤᱧ᱾ ᱪᱚᱞᱚ᱾ ᱯᱷᱟᱭᱱᱟᱞᱤ ᱥᱮᱴᱮᱨ ᱦᱩᱭ ᱟᱠᱟᱱᱟᱞᱤᱧ᱾ ᱢᱟᱱᱮ ᱨᱩᱣᱟᱹᱲ ᱦᱚᱸ ᱨᱩᱣᱟᱹᱲ ᱦᱩᱭᱱᱟᱞᱮ, ᱜᱟᱛᱮ ᱛᱟᱹᱠᱤᱱ ᱫᱚ ᱨᱩᱣᱟᱹᱲ ᱦᱩᱭᱱᱟ ᱠᱤᱱ, ᱚᱱᱟ ᱴᱟᱭᱤᱢ ᱨᱮ ᱫᱮᱠᱷᱟ ᱠᱮᱫ ᱯᱮᱭᱟᱞᱤᱧ᱾ ᱟᱨ ᱟᱹᱞᱤᱧ ᱢᱟ ᱨᱩᱣᱟᱹᱲ ᱠᱟᱛᱮ ᱧᱮᱞ ᱞᱮᱭᱟ ᱯᱮ, ᱮᱠᱪᱩᱭᱮᱞᱤ ᱨᱚᱠᱚᱡ ᱟᱹᱜᱩ ᱛᱟᱨᱟ ᱞᱮᱫᱼᱟ ᱞᱤᱧ ᱯᱩᱨᱟᱹ ᱥᱟᱞᱟ ᱠᱟᱛᱮᱫ ᱜᱮ, ᱛᱚ ᱡᱟᱹᱥᱛᱤ ᱢᱮᱦᱱᱚᱛ ᱵᱟᱝ ᱦᱩᱭ ᱞᱮᱱᱟ᱾ ᱯᱷᱚᱴᱟᱯᱷᱚᱴ ᱩᱱᱤ ᱦᱮᱡ ᱠᱟᱛᱮ ᱪᱚᱸᱫᱟ ᱠᱮᱜᱼᱟᱭ᱾ ᱟᱨ ᱛᱮᱦᱮᱧ ᱫᱚ ᱥᱟᱫᱟ ᱜᱮ, ᱯᱞᱮᱱ ᱜᱮ᱾ ᱟᱨ ᱪᱮᱫ ᱞᱤᱧ, ᱟᱹᱞᱤᱧ ᱢᱟ ᱟᱢᱲᱟ ᱢᱟ ᱵᱟᱹᱞᱤᱧ ᱧᱟᱢ ᱞᱮᱜᱼᱟ ᱞᱤᱧ, ᱛᱚ ᱯᱞᱮᱱ ᱜᱮ ᱵᱮᱱᱟᱣ ᱠᱟᱜᱼᱟ ᱞᱤᱧ᱾ ᱟᱨ ᱜᱟᱛᱮ ᱢᱟ ᱯᱷᱳᱱ ᱞᱮᱜᱼᱟᱭ, ᱩᱱᱤ ᱫᱚ ᱫᱮᱠᱷᱟᱣ ᱟᱹᱫᱤᱧᱟ ᱯᱩᱨᱟᱹ ᱟᱢᱲᱟ ᱩᱛᱩ, ᱯᱩᱨᱟᱹ ᱟᱹᱰᱤ ᱪᱚᱨᱚᱠ ᱨᱚᱠᱚᱡ ᱥᱟᱶᱛᱮ ᱵᱮᱱᱟᱣ ᱠᱮᱜᱼᱟ, ᱤᱧᱟᱹᱜ ᱩᱞᱤ ᱫᱟᱜ ᱠᱚ ᱡᱚᱨᱚ ᱩᱛᱟᱹᱨᱮᱱ ᱛᱤᱧᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟ ᱵᱮᱥ ᱜᱮ ᱮᱱᱡᱚᱭ ᱠᱟᱜᱼᱟ ᱯᱮ᱾ ᱟᱨ ᱠᱟᱹᱴᱤᱡ ᱪᱩᱞᱩᱝ ᱠᱷᱟᱹᱞᱤ ᱨᱤᱵᱷᱤᱭᱩ ᱮᱢ ᱦᱚᱴᱚ ᱠᱟᱜ ᱯᱮ ᱪᱮᱫᱠᱟ ᱪᱚᱸᱫᱟ ᱟᱠᱟᱫ᱾ ᱟᱨ ᱱᱤᱭᱟᱹ ᱢᱟ ᱥᱚᱫᱟ ᱵᱮᱥ ᱜᱮ ᱛᱟᱦᱮᱱ ᱜᱮᱭᱟ, ᱠᱟᱹᱴᱤᱡ ᱪᱩᱞᱩᱝ ᱟᱢᱲᱟ ᱛᱟᱦᱮᱸ ᱞᱮᱱᱠᱷᱟᱱ, ᱟᱦᱟ ᱦᱟ᱾ ᱟᱨ ᱨᱚᱠᱚᱡ ᱪᱮᱫᱟᱜ ᱪᱚᱝ ᱟᱹᱰᱤ ᱡᱳᱨ ᱠᱩᱥᱤᱭᱟᱜ ᱜᱤᱧ, ᱡᱟᱦᱟᱸ ᱞᱟᱹᱭ ᱯᱮ, ᱚᱸᱰᱨᱚ ᱥᱟᱱᱛᱟᱲ ᱞᱟᱹᱭ ᱯᱮ, ᱡᱟᱦᱟᱸ ᱞᱟᱹᱭ ᱯᱮ, ᱨᱚᱠᱚᱡ ᱤᱧᱟᱹᱜ ᱢᱟᱱᱮ ᱢᱤᱫᱴᱤᱡ ᱟᱭᱳ ᱵᱮᱱᱟᱣ ᱵᱮᱱᱟᱣ ᱛᱮ ᱡᱚᱢ ᱯᱟᱹᱨᱠᱟᱹᱣ ᱦᱚᱪᱚ ᱠᱟᱹᱫᱤᱧᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱢᱩᱪᱟᱹᱫᱮᱜᱼᱟ ᱞᱤᱧ᱾ ᱵᱮᱥ ᱜᱮ ᱵᱮᱱᱟᱣ ᱟᱠᱟᱫ, ᱟᱨ ᱡᱟᱹᱥᱛᱤ ᱵᱟᱝ ᱞᱟᱹᱭᱟᱹᱧ, ᱮᱠᱪᱩᱭᱮᱞᱤ ᱞᱟᱸᱜᱟ ᱪᱟᱵᱟ ᱟᱠᱟᱱᱟᱞᱮ᱾ ᱟᱨ ᱩᱱᱤ ᱦᱚᱸ ᱠᱟᱹᱴᱤᱡ ᱪᱩᱞᱩᱝ ᱪᱷᱳᱴᱟ ᱟᱠᱟᱱᱟᱭ, ᱵᱟᱰᱟᱭ ᱜᱮᱭᱟ ᱯᱮ ᱛᱚ, ᱩᱱᱤ ᱠᱟᱹᱴᱤᱡ ᱪᱩᱞᱩᱝ ᱱᱟᱦᱟᱜ ᱢᱟᱹᱞᱤᱥ ᱵᱟᱲᱟᱭ ᱱᱟᱦᱟᱜ ᱠᱚ, ᱨᱟᱱ ᱠᱚ ᱞᱟᱜᱟᱭ ᱱᱟᱦᱟᱜ᱾ ᱟᱥᱟᱭᱟᱹᱧ ᱵᱷᱤᱰᱤᱭᱳ ᱠᱩᱥᱤᱭᱟᱜ ᱯᱮ᱾ ᱠᱟᱹᱴᱤᱡ ᱪᱩᱞᱩᱝ ᱛᱮᱦᱮᱧ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱧᱮᱞ ᱠᱮᱜᱼᱟ ᱯᱮ᱾ ᱟᱨ ᱚᱠᱚᱭ ᱠᱚᱯᱮ ᱡᱩᱫᱤ ᱵᱟᱯᱮ ᱪᱟᱞᱟᱣ ᱟᱠᱟᱱᱟ, ᱱᱤᱦᱟᱹᱛ ᱪᱟᱞᱟᱜ ᱯᱮ ᱵᱟᱞᱤᱭᱟ ᱰᱮᱢ, ᱥᱤᱛᱟᱠᱩᱱᱰ, ᱜᱩᱜᱩᱞ ᱨᱮ ᱢᱟᱨᱟᱭ ᱯᱮ, ᱡᱚᱛᱚ ᱪᱟᱞᱟᱣ ᱫᱟᱲᱮᱭᱟᱜ ᱯᱮ᱾ ᱟᱨ ᱢᱩᱪᱟᱹᱫ ᱨᱮ ᱱᱚᱣᱟ ᱜᱮ ᱞᱟᱹᱭᱟᱹᱧ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾